ᱫᱚ ᱮᱠᱪᱩᱭᱮᱞᱤ ᱞᱤᱢᱚᱱ ᱦᱮᱢᱵᱨᱚᱢᱟᱜ ᱠᱟᱱᱟ, ᱟᱞᱵᱟᱢ ᱟᱯᱷᱴᱟᱨ ᱞᱤᱢᱚᱱ ᱦᱮᱢᱵᱨᱚᱢ᱾ ᱩᱱᱤ ᱟᱹᱰᱤᱜᱟᱱ ᱠᱩᱲᱤ ᱠᱚ ᱥᱟᱞᱟᱜ ᱚᱱᱠᱟ ᱪᱤᱴ ᱮᱜᱼᱟᱭ᱾ ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ ᱤᱧᱟᱹᱜ ᱱᱚᱣᱟ ᱵᱩᱡᱽ ᱜᱩᱰᱩ ᱤᱭᱩᱴᱩᱵᱽ ᱪᱮᱱᱮᱞ ᱥᱮᱫ ᱠᱷᱚᱱ᱾ ᱛᱚ ᱭᱟ ᱜᱟᱛᱮ ᱠᱚ, ᱡᱮ ᱥᱟᱭᱤᱰ ᱨᱮ ᱱᱚᱣᱟ ᱱᱟᱠᱷᱟ ᱨᱮᱯᱮ ᱧᱮᱞ ᱧᱟᱢᱮ ᱠᱟᱱᱟ, ᱱᱩᱭ ᱫᱚᱠᱚ ᱢᱮᱛᱟᱭᱟ ᱥᱮᱵᱚᱱ ᱧᱮᱞ ᱟᱠᱟᱫᱮᱭᱟ ᱟᱭᱢᱟ ᱟᱭᱢᱟ ᱮᱞᱵᱟᱢ ᱨᱮᱭ ᱠᱟᱹᱢᱤ ᱪᱩᱠᱟᱹᱣ ᱟᱠᱟᱫᱼᱟ ᱟᱵᱚᱨᱮᱱ ᱥᱩᱯᱟᱨ ᱥᱴᱟᱨ ᱞᱤᱢᱚᱱ ᱦᱮᱢᱵᱨᱚᱢ᱾ ᱴᱷᱤᱠ ᱜᱮᱭᱟ, ᱞᱤᱢᱚᱱ ᱦᱮᱢᱵᱨᱚᱢ, ᱱᱩᱭ ᱧᱩᱛᱩᱢ ᱫᱚ ᱞᱤᱢᱚᱱ ᱦᱮᱢᱵᱨᱚᱢ ᱠᱟᱱᱟ᱾ ᱱᱩᱭ ᱫᱚ ᱢᱤᱫᱴᱮᱡ ᱪᱤᱴᱤᱝ ᱵᱟᱡᱽ ᱠᱟᱱᱟᱭ᱾ ᱴᱷᱤᱠ ᱜᱮᱭᱟ, ᱢᱤᱫᱴᱮᱡ ᱪᱤᱴᱤᱝ ᱵᱟᱡᱽ ᱠᱟᱱᱟᱭ, ᱢᱤᱫᱴᱮᱡ ᱯᱷᱨᱚᱰ ᱠᱟᱱᱟᱭ, ᱡᱮ ᱠᱩᱲᱤ ᱜᱤᱫᱽᱨᱟᱹ ᱪᱮᱫ ᱞᱮᱠᱟᱭ ᱯᱷᱨᱚᱰ ᱮᱫ ᱠᱚᱣᱟ᱾ ᱴᱷᱤᱠ ᱜᱮᱭᱟ, ᱛᱚ ᱱᱚᱣᱟ ᱠᱟᱛᱷᱟ ᱫᱚ ᱱᱟᱦᱟᱜ ᱱᱩᱭᱴᱟᱜ ᱠᱩᱲᱤ ᱢᱮᱱ ᱦᱚᱪᱚᱭᱮᱫ ᱠᱟᱱᱟ, ᱡᱟᱦᱟᱸ ᱫᱚ ᱱᱚᱣᱟ ᱱᱟᱠᱷᱟ ᱨᱮᱯᱮ ᱧᱮᱞ ᱧᱟᱢᱮ ᱠᱟᱱᱟ᱾ ᱴᱷᱤᱠ ᱜᱮᱭᱟ, ᱱᱩᱭ ᱠᱩᱲᱤ ᱢᱮᱱ ᱦᱚᱪᱚᱭᱮᱫᱟ ᱵᱟᱝᱢᱟ ᱠᱟᱛᱷᱟ ᱱᱚᱝᱠᱟ ᱜᱮ ᱡᱮ ᱵᱚᱞᱮ ᱞᱤᱢᱚᱱ ᱦᱮᱢᱵᱨᱚᱢ ᱫᱚ ᱱᱟᱦᱟᱜ ᱢᱤᱫᱴᱮᱡ ᱪᱤᱴᱤᱝ ᱵᱟᱡᱽ ᱠᱟᱱᱟᱭ, ᱯᱷᱨᱚᱰ ᱠᱟᱱᱟᱭ᱾ ᱴᱷᱤᱠ ᱜᱮᱭᱟ, ᱟᱭᱢᱟ ᱟᱭᱢᱟ ᱠᱩᱲᱤ ᱱᱚᱝᱠᱟ ᱨᱤᱡᱷᱟᱹᱣ ᱠᱟᱛᱮ, ᱯᱟᱴᱟᱣ ᱠᱟᱛᱮ, ᱫᱩᱞᱟᱹᱲ ᱠᱟᱛᱮ ᱱᱚᱝᱠᱟ ᱟᱭᱢᱟ ᱟᱭᱢᱟ ᱠᱩᱲᱤ ᱵᱟᱹᱜᱤ ᱟᱠᱟᱫ ᱠᱚᱣᱟ᱾ ᱦᱮᱸ ᱜᱟᱛᱮ ᱠᱚ, ᱛᱚ ᱱᱚᱣᱟ ᱜᱮ ᱯᱷᱟᱭᱱᱟᱞᱤ ᱰᱤᱥᱠᱟᱥ ᱟᱵᱚᱱ, ᱮᱠᱥᱯᱞᱮᱱ ᱟᱵᱚᱱ, ᱵᱟᱲᱟᱭ ᱟᱵᱚᱱ, ᱵᱩᱡᱷᱟᱹᱣ ᱟᱵᱚᱱ ᱡᱮ ᱵᱚᱞᱮ ᱥᱟᱹᱨᱤ ᱜᱷᱚᱴᱱᱟ ᱪᱮᱫ ᱠᱟᱱᱟ, ᱡᱮ ᱥᱟᱹᱨᱤ ᱜᱮ ᱞᱤᱢᱚᱱ ᱦᱮᱢᱵᱨᱚᱢ ᱱᱚᱝᱠᱟ ᱠᱩᱲᱤ ᱪᱤᱴᱤᱝ ᱮᱫ ᱠᱚᱣᱟ, ᱠᱩᱲᱤ ᱥᱟᱶᱛᱮ ᱪᱤᱴᱟᱨᱤ ᱠᱟᱹᱢᱤᱭᱮᱫ ᱠᱟᱱᱟ, ᱠᱩᱲᱤ ᱫᱩᱞᱟᱹᱲᱮᱫ ᱠᱚᱣᱟ ᱟᱨ ᱟᱲᱟᱜ ᱜᱤᱰᱤᱭᱮᱫ ᱠᱚᱣᱟ᱾ ᱥᱟᱹᱨᱤ ᱪᱮᱫ ᱠᱟᱱᱟ, ᱱᱟᱥᱮ ᱪᱮᱫ ᱠᱟᱱᱟ, ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ᱾ ᱦᱮᱸ ᱜᱟᱛᱮ ᱠᱚ, ᱱᱚᱣᱟ ᱵᱷᱤᱰᱤᱭᱳ ᱨᱮ ᱡᱚᱛᱚᱧ ᱵᱟᱲᱟᱭ ᱦᱚᱪᱚ ᱵᱚᱱᱟ ᱥᱟᱹᱨᱤ ᱪᱮᱫ ᱠᱟᱱᱟ, ᱱᱟᱥᱮ ᱪᱮᱫ ᱠᱟᱱᱟ᱾ ᱴᱷᱤᱠ ᱜᱮᱭᱟ, ᱱᱩᱭ ᱠᱩᱲᱤ ᱛᱤᱱᱟᱹᱜ ᱜᱟᱱ ᱥᱟᱹᱨᱤᱭᱟ, ᱱᱩᱭ ᱡᱟᱦᱟᱸ ᱵᱚᱱ ᱧᱮᱞᱮ ᱠᱟᱱᱟ, ᱱᱩᱭ ᱠᱩᱲᱤ ᱟᱨᱳᱯᱮ ᱞᱟᱜᱟᱣ ᱮᱫᱟ ᱡᱮ ᱞᱤᱢᱚᱱ ᱦᱮᱢᱵᱨᱚᱢ ᱴᱷᱮᱱ, ᱡᱮ ᱱᱚᱣᱟ ᱜᱮ ᱡᱮ ᱵᱚᱞᱮ ᱤᱧ ᱫᱚᱭ ᱪᱤᱴᱤᱝ ᱟᱠᱟᱫᱤᱧᱟ, ᱴᱷᱚᱠ ᱟᱠᱟᱫᱤᱧᱟᱭ᱾ ᱟᱨ ᱟᱭᱢᱟ ᱟᱭᱢᱟ ᱨᱚᱠᱚᱢ ᱱᱚᱝᱠᱟ ᱟᱨᱳᱯᱮ ᱞᱟᱜᱟᱣᱮᱫ ᱠᱟᱱᱟ᱾ ᱮᱵᱟᱨ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱱᱟᱥᱮᱭᱟ, ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ᱾ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱦᱮᱸ, ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ, ᱟᱯᱮ ᱯᱮ ᱵᱟᱲᱟᱭ ᱜᱮᱭᱟ ᱡᱮ ᱥᱟᱭᱤᱰ ᱨᱮᱯᱮ ᱧᱮᱞ ᱧᱟᱢᱮ ᱠᱟᱱᱟ ᱞᱤᱢᱚᱱ ᱦᱮᱢᱵᱨᱚᱢ, ᱟᱵᱚᱨᱮᱱ ᱥᱩᱯᱟᱨ ᱥᱴᱟᱨ ᱞᱤᱢᱚᱱ ᱦᱮᱢᱵᱨᱚᱢ, ᱡᱟᱦᱟᱸ ᱮᱞᱵᱟᱢ ᱥᱴᱟᱨ, ᱮᱞᱵᱟᱢ ᱠᱚᱨᱮ ᱠᱟᱹᱢᱤ ᱵᱚᱱ ᱧᱮᱞ ᱟᱠᱟᱫᱮᱭᱟ᱾ ᱟᱨ ᱟᱹᱰᱤ ᱟᱭᱢᱟ ᱜᱟᱱ ᱡᱚᱛᱚ ᱥᱟᱱᱛᱟᱞ ᱡᱚᱜᱚᱛ ᱨᱮᱫᱚ ᱡᱚᱛᱚ ᱦᱚᱲ ᱵᱚᱱ ᱴᱷᱤᱠᱟᱹᱱ ᱟᱠᱟᱫᱮᱭᱟ ᱞᱤᱢᱚᱱ ᱦᱮᱢᱵᱨᱚᱢ ᱚᱠᱚᱭ ᱠᱟᱱᱟ ᱢᱮᱱᱛᱮ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱩᱭ ᱡᱟᱦᱟᱸ ᱱᱚᱣᱟ ᱯᱟᱦᱴᱟ ᱨᱮ ᱠᱩᱲᱤ ᱯᱮ ᱧᱮᱞᱮ ᱠᱟᱱᱟ, ᱱᱩᱭ ᱠᱩᱲᱤ ᱟᱨᱳᱯᱮ ᱞᱟᱜᱟᱣᱮᱫ ᱠᱟᱱᱟ ᱡᱮ ᱞᱤᱢᱚᱱ ᱦᱮᱢᱵᱨᱚᱢ ᱫᱚ ᱤᱧᱮ ᱪᱤᱴᱤᱝ ᱟᱠᱟᱫᱤᱧᱟ, ᱤᱧ ᱥᱚᱸᱜᱮ ᱵᱟᱴᱯᱟᱲᱮ ᱠᱟᱹᱢᱤ ᱟᱠᱟᱫᱼᱟ, ᱤᱧ ᱥᱚᱸᱜᱮ ᱴᱷᱚᱠ ᱮ ᱠᱟᱹᱢᱤ ᱟᱠᱟᱫᱼᱟ, ᱫᱩᱞᱟᱹᱲ ᱟᱠᱟᱫᱤᱧᱟ, ᱫᱩᱞᱟᱹᱲ ᱠᱟᱛᱮ ᱟᱭᱢᱟ ᱫᱤᱱ ᱞᱤᱧ ᱛᱟᱦᱮᱸ ᱞᱮᱱᱟ, 5 ᱵᱚᱪᱷᱚᱨ ᱜᱟᱱ ᱨᱤᱞᱮᱥᱚᱱᱥᱤᱯ ᱨᱮᱞᱤᱧ ᱛᱟᱦᱮᱸ ᱠᱟᱱᱟ, ᱫᱩᱞᱟᱹᱲ ᱞᱮᱫᱟᱞᱤᱧ, ᱢᱮᱱᱠᱷᱟᱱ ᱱᱤᱛᱚᱝ ᱯᱟᱛᱛᱟ ᱵᱟᱭ ᱤᱢᱟᱹᱧ ᱠᱟᱱᱟ, ᱥᱮ ᱱᱚᱝᱠᱟ ᱤᱧ ᱥᱚᱸᱜᱮ ᱵᱟᱭ ᱜᱟᱯᱟᱞ ᱢᱟᱨᱟᱜ ᱠᱟᱱᱟ, ᱴᱷᱤᱠ ᱜᱮᱭᱟ᱾ ᱮᱵᱟᱨ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ, ᱩᱱᱤ ᱠᱩᱲᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱠᱟᱜ ᱞᱮᱜᱮ, ᱟᱨ ᱵᱟᱝᱠᱷᱟᱱ ᱪᱮᱫ ᱦᱚᱸ ᱵᱟᱝ ᱵᱚᱱ ᱵᱩᱡᱷᱟᱹᱣᱟ, ᱦᱮᱸ ᱥᱮ ᱵᱟᱝ? ᱪᱚᱞᱚ ᱛᱟᱦᱚᱞᱮ ᱚᱱᱟ ᱡᱟᱦᱟᱸ ᱵᱷᱤᱰᱤᱭᱳ ᱠᱞᱤᱯ ᱢᱮᱱᱟᱜᱼᱟ, ᱚᱱᱟ ᱠᱞᱤᱯ ᱵᱚᱱ ᱟᱸᱡᱚᱢ ᱢᱟᱲᱟᱝ ᱠᱟᱜ ᱞᱮᱜᱮ ᱟᱨ ᱵᱚᱱ ᱧᱮᱞ ᱢᱟᱲᱟᱝ ᱠᱟᱜ ᱞᱮᱜᱮ, ᱴᱷᱤᱠ ᱜᱮᱭᱟ? ᱛᱟᱨᱯᱚᱨ ᱦᱟᱸᱜ ᱵᱚᱱ ᱠᱟᱛᱷᱟᱜ ᱠᱟᱱᱟ᱾ ᱡᱚᱦᱟᱨ ᱜᱮ ᱥᱟᱱᱟᱢ ᱠᱚ᱾ ᱟᱹᱞᱤᱧᱟᱜ ᱯᱨᱟᱭᱵᱷᱮᱴ ᱠᱟᱛᱷᱟ ᱠᱟᱱᱟ, ᱵᱟᱴ ᱥᱤᱪᱩᱭᱮᱥᱚᱱ ᱚᱱᱠᱟ ᱦᱮᱡ ᱟᱠᱟᱱᱟ ᱠᱤ ᱟᱯᱮ ᱠᱚ ᱛᱟᱞᱟᱨᱮ ᱞᱟᱹᱭ ᱞᱟᱹᱜᱤᱫ ᱤᱧ ᱦᱮᱡ ᱯᱟᱲᱟᱣ᱾ ᱱᱚᱣᱟ ᱠᱟᱛᱷᱟ ᱫᱚ ᱮᱠᱪᱩᱭᱮᱞᱤ ᱞᱤᱢᱚᱱ ᱦᱮᱢᱵᱨᱚᱢᱟᱜ ᱠᱟᱱᱟ, ᱟᱞᱵᱟᱢ ᱟᱠᱴᱚᱨ ᱞᱤᱢᱚᱱ ᱦᱮᱢᱵᱨᱚᱢ᱾ ᱩᱱᱤ ᱟᱹᱰᱤᱜᱟᱱ ᱠᱩᱲᱤ ᱠᱚ ᱥᱟᱞᱟᱜ ᱚᱱᱠᱟ ᱪᱤᱴ ᱮᱫᱟᱭ᱾ ᱚᱱᱟ ᱠᱩᱲᱤ ᱠᱚ ᱢᱚᱫᱽᱫᱷᱮ ᱨᱮ ᱤᱧ ᱦᱚᱸ ᱢᱤᱫᱴᱟᱝ ᱩᱱᱤ ᱠᱩᱲᱤ ᱠᱟᱹᱱᱟᱹᱧ᱾ ᱤᱧ ᱟᱡ ᱥᱟᱞᱟᱜ 5 ᱵᱚᱪᱷᱚᱨ ᱨᱤᱞᱮᱥᱚᱱᱥᱤᱯ ᱨᱮ ᱛᱟᱦᱮᱸ ᱞᱮᱱᱟᱹᱧ᱾ ᱟᱨ ᱨᱤᱥᱮᱱᱴᱞᱤ ᱟᱹᱞᱤᱧᱟᱜ ᱠᱟᱛᱷᱟ ᱩᱱᱟᱹᱜ ᱵᱟᱭ ᱦᱩᱭᱩᱜ ᱠᱟᱱ ᱛᱟᱦᱮᱸᱫ, ᱟᱨ ᱚᱱᱟ ᱵᱟᱲᱟᱭ ᱞᱟᱹᱜᱤᱫ ᱤᱧ ᱪᱟᱞᱟᱣ ᱞᱮᱱ ᱛᱟᱦᱮᱸ, ᱟᱡ ᱴᱷᱮᱱ ᱫᱮᱠᱷᱟ ᱞᱟᱹᱜᱤᱫ ᱤᱧ ᱪᱟᱞᱟᱣ ᱞᱮᱱ ᱛᱟᱦᱮᱸᱫ ᱠᱤ ᱪᱮᱫ ᱥᱤᱪᱩᱭᱮᱥᱚᱱ ᱦᱩᱭ ᱟᱠᱟᱱᱟ, ᱪᱮᱫ ᱠᱷᱟᱹᱛᱤᱨ ᱤᱧ ᱥᱟᱞᱟᱜ ᱵᱟᱢ ᱠᱟᱛᱷᱟᱜ ᱠᱟᱱᱟ᱾ ᱛᱚ ᱟᱡᱟᱜ ᱢᱳᱵᱟᱭᱤᱞ ᱠᱷᱚᱱ ᱤᱧ ᱵᱟᱲᱟᱭ ᱧᱟᱢ ᱠᱮᱫᱟᱹᱧ ᱠᱤ ᱟᱡ ᱟᱹᱰᱤᱜᱟᱱ ᱠᱩᱲᱤ ᱠᱚ ᱥᱟᱞᱟᱜ ᱚᱱᱠᱟ ᱪᱤᱴ᱾ ᱤᱧ ᱟᱡ ᱥᱟᱞᱟᱜ 5 ᱵᱚᱪᱷᱚᱨ ᱨᱤᱞᱮᱥᱚᱱᱥᱤᱯ ᱨᱮ ᱛᱟᱦᱮᱸ ᱞᱮᱱᱟᱹᱧ, ᱟᱨ ᱤᱧ ᱛᱟᱦᱮᱸ ᱛᱩᱞᱩᱡ ᱢᱤᱫᱴᱟᱝ ᱠᱩᱲᱤ ᱦᱮᱱᱟᱭᱟ, ᱩᱱᱤ 7 ᱵᱚᱪᱷᱚᱨ ᱨᱤᱞᱮᱥᱚᱱᱥᱤᱯ ᱨᱮ ᱟᱡ ᱥᱟᱞᱟᱜ᱾ ᱢᱤᱫᱴᱟᱝ ᱟᱡᱤᱡ ᱥᱟᱸᱜᱟᱛ ᱠᱩᱲᱤ ᱦᱚᱸ ᱦᱮᱱᱟᱭᱟ, ᱩᱱᱤ ᱦᱚᱸ ᱚᱱᱟ ᱢᱤᱪᱷᱟᱹ ᱯᱨᱚᱛᱤᱥᱨᱩᱛᱤ ᱮᱢᱟᱫ ᱞᱮ ᱛᱟᱦᱮᱸᱫ ᱠᱤ ᱤᱧ ᱵᱟᱯᱞᱟᱜ ᱟᱹᱧ ᱟᱡ ᱥᱟᱞᱟᱜ, ᱟᱨ ᱳᱭᱳ ᱞᱟᱝ ᱪᱟᱞᱟᱜᱼᱟ, ᱥᱮᱠᱥ ᱠᱚᱨᱟᱣ ᱟᱞᱟᱝ, ᱱᱚᱣᱟ ᱡᱤᱱᱤᱥ ᱠᱚ ᱟᱯᱨᱳᱪ ᱟᱠᱟᱫ ᱞᱮ, ᱞᱤᱢᱚᱱ ᱟᱯᱨᱳᱪ ᱟᱠᱟᱫ ᱞᱮ ᱩᱱᱤ ᱥᱟᱸᱜᱟᱛ ᱠᱩᱲᱤ᱾ ᱟᱨ ᱢᱤᱫᱴᱟᱝ ᱠᱩᱲᱤ ᱦᱚᱸ ᱦᱮᱱᱟᱭᱟ ᱡᱟᱦᱟᱸᱭ ᱠᱤ ᱵᱟᱨᱤᱯᱟᱫᱟ ᱨᱮ ᱯᱟᱨᱞᱟᱨ ᱨᱮ ᱠᱟᱹᱢᱤ ᱠᱟᱱᱟ, ᱟᱨ ᱢᱤᱫᱴᱟᱝ ᱠᱩᱲᱤ ᱦᱚᱸ ᱦᱮᱱᱟᱭᱟ ᱡᱟᱦᱟᱸᱭ ᱠᱤ ᱞᱤᱢᱚᱱᱤᱡ ᱡᱚᱴᱟᱣ ᱠᱟᱱᱟᱭ, ᱟᱞᱵᱟᱢ ᱟᱠᱴᱚᱨ ᱠᱟᱱᱟᱭ᱾ ᱩᱱᱤ ᱟᱞᱵᱟᱢ ᱟᱠᱴᱚᱨ ᱨᱤᱱᱤᱡ ᱦᱩᱰᱤᱧ ᱵᱷᱚᱬᱤ, ᱡᱟᱦᱟᱸᱭ ᱠᱤ 16-17 ᱵᱚᱪᱷᱚᱨ ᱜᱤᱫᱽᱨᱟᱹ ᱦᱩᱭᱩᱜᱼᱟ, ᱩᱱᱤ ᱥᱟᱞᱟᱜ ᱦᱚᱸ ᱨᱤᱞᱮᱥᱚᱱᱥᱤᱯ ᱨᱮ ᱛᱟᱦᱮᱸ ᱞᱮᱱᱟᱭ ᱟᱨ ᱣᱟᱱ ᱱᱟᱭᱤᱴ ᱥᱴᱮ ᱦᱚᱸ ᱠᱚᱨᱟᱣ ᱠᱟᱜᱼᱟᱭ ᱞᱤᱢᱚᱱ ᱦᱮᱢᱵᱨᱚᱢ᱾ ᱱᱩᱠᱩ ᱠᱩᱲᱤ ᱠᱚ ᱥᱟᱞᱟᱜ ᱠᱚᱱᱴᱟᱠᱴ ᱠᱟᱛᱮ ᱤᱧ ᱱᱚᱣᱟ ᱡᱤᱱᱤᱥ ᱠᱚ ᱵᱟᱲᱟᱭ ᱧᱟᱢ ᱞᱮᱫ ᱛᱟᱦᱮᱸᱱ᱾ ᱟᱨ ᱱᱚᱣᱟ ᱵᱟᱫ ᱦᱚᱸ ᱟᱨᱦᱚᱸ ᱵᱟᱨᱭᱟ ᱠᱩᱲᱤ ᱦᱮᱱᱟᱜ ᱠᱤᱱᱟ ᱡᱟᱦᱟᱸᱭ ᱥᱟᱞᱟᱜ ᱤᱧ ᱠᱚᱱᱴᱟᱠᱴ ᱞᱟᱹᱜᱤᱫ ᱪᱮᱥᱴᱟ ᱠᱮᱜᱼᱟᱹᱧ, ᱵᱟᱴ ᱟᱹᱠᱤᱱᱟᱜ ᱱᱚᱢᱵᱚᱨ ᱫᱚ ᱵᱟᱭ ᱞᱟᱜᱟᱣ ᱞᱮᱱᱟ᱾ ᱛᱚ ᱩᱱᱠᱤᱱ ᱦᱚᱸ, ᱚᱱᱟ ᱵᱟᱨᱭᱟ ᱠᱩᱲᱤ ᱠᱷᱚᱱ ᱦᱚᱸ ᱢᱤᱫᱴᱟᱝ ᱠᱩᱲᱤᱭᱟᱜ ᱱᱚᱢᱵᱚᱨ ᱢᱟ ᱵᱟᱭ ᱥᱮᱵᱷ ᱟᱠᱟᱱᱟ, ᱯᱷᱤᱨ ᱵᱷᱤ ᱞᱤᱢᱚᱱ ᱦᱮᱢᱵᱨᱚᱢ ᱟᱡ ᱥᱟᱞᱟᱜ ᱠᱟᱛᱷᱟ ᱟᱠᱟᱱᱟᱭ, ᱞᱚᱵᱷ ᱭᱩ, ᱞᱚᱵᱷ ᱭᱩ ᱴᱩ, ᱱᱚᱣᱟ ᱡᱤᱱᱤᱥ ᱠᱚ ᱠᱟᱛᱷᱟ ᱟᱠᱟᱱᱟ ᱠᱤᱱ᱾ ᱠᱚᱢ ᱥᱚᱢᱚᱭ ᱵᱷᱤᱛᱤᱨ ᱨᱮ ᱞᱤᱢᱚᱱ ᱦᱮᱢᱵᱨᱚᱢᱟᱜ ᱯᱷᱳᱱ ᱠᱷᱚᱱ ᱱᱤᱱᱟᱹᱜ ᱜᱟᱱ ᱤᱱᱯᱷᱚᱨᱢᱮᱥᱚᱱ ᱤᱧ ᱦᱟᱛᱟᱣ ᱧᱟᱢ ᱠᱮᱫᱟᱹᱧ᱾ ᱵᱟᱴ ᱱᱩᱠᱩ ᱠᱩᱲᱤ ᱪᱷᱟᱹᱲᱤ ᱠᱟᱛᱮ ᱦᱚᱸ ᱟᱨᱦᱚᱸ ᱠᱩᱲᱤ ᱦᱮᱱᱟᱜ ᱠᱚᱣᱟ ᱡᱟᱦᱟᱸᱭ ᱠᱤ ᱞᱤᱢᱚᱱ ᱦᱮᱢᱵᱨᱚᱢ ᱠᱟᱛᱷᱟ ᱟᱠᱟᱱᱟ᱾ ᱯᱚᱨᱮ ᱤᱧ ᱞᱤᱢᱚᱱ ᱦᱮᱢᱵᱨᱚᱢ ᱟᱡ ᱟᱭᱳ ᱥᱟᱞᱟᱜ ᱠᱚᱱᱴᱟᱠᱴ ᱞᱮᱫ ᱛᱟᱦᱮᱸᱫ ᱤᱧ ᱟᱨ ᱯᱨᱩᱯᱷ ᱦᱚᱸ ᱥᱮᱱᱰ ᱞᱮᱫ ᱛᱟᱦᱮᱸᱫ ᱤᱧ, ᱡᱟᱦᱟᱸ ᱡᱟᱦᱟᱸ ᱞᱤᱢᱚᱱ ᱠᱚᱨᱟᱣ ᱟᱠᱟᱫ ᱟᱭ, ᱥᱠᱨᱤᱱᱥᱚᱴ ᱠᱚ, ᱤᱵᱷᱮᱱ ᱫᱚ ᱡᱟᱦᱟᱸ ᱯᱷᱳᱴᱳ ᱠᱚ ᱮᱴᱟᱜ ᱠᱩᱲᱤ ᱠᱚ ᱥᱟᱞᱟᱜ ᱩᱴᱷᱟᱹᱣ ᱞᱮᱫ ᱛᱟᱦᱮᱸᱫ, ᱚᱱᱟ ᱠᱚ ᱡᱚᱛᱚ ᱥᱮᱱᱰ ᱞᱮᱫ ᱛᱟᱦᱮᱸᱫ ᱤᱧ᱾ ᱵᱟᱴ ᱟᱹᱠᱤᱱ ᱟᱭᱳ ᱢᱮᱱ ᱠᱮᱫᱼᱟ ᱠᱤᱱ ᱠᱤ, ᱠᱩᱞᱤ ᱵᱟᱲᱟ ᱠᱤᱫᱤᱧᱟ ᱠᱤᱱ ᱠᱤ ᱟᱢ ᱚᱠᱟᱨᱮ ᱛᱟᱦᱮᱱ ᱠᱟᱱᱟᱢ, ᱚᱠᱟᱨᱮ ᱟᱯᱮ ᱚᱲᱟᱜ, ᱟᱹᱛᱩ ᱫᱤᱥᱚᱢ ᱠᱚ ᱠᱩᱞᱤ ᱵᱟᱲᱟ ᱠᱤᱫᱤᱧᱟ ᱠᱤᱱ᱾ ᱛᱟᱨᱯᱚᱨᱮ ᱢᱮᱱ ᱠᱮᱫᱼᱟ ᱠᱤᱱ ᱠᱤ ᱴᱷᱤᱠ ᱜᱮᱭᱟ, ᱞᱤᱢᱚᱱ ᱦᱮᱢᱵᱨᱚᱢᱟᱜ ᱢᱚᱪᱟ ᱠᱷᱚᱱ ᱟᱨ ᱟᱢᱟᱜ ᱢᱚᱪᱟ ᱠᱷᱚᱱᱤᱧ ᱟᱸᱡᱚᱢ ᱞᱮᱜᱮ, ᱛᱟᱨᱯᱚᱨᱮ ᱤᱧ ᱡᱟᱦᱟᱸ ᱰᱤᱥᱤᱡᱚᱱ ᱤᱧ ᱤᱫᱤᱭᱟ, ᱚᱱᱠᱟ ᱞᱟᱹᱭ ᱞᱮᱫᱼᱟ ᱠᱤᱱ᱾ ᱵᱟᱴ ᱢᱤᱫ ᱫᱷᱟᱣ ᱜᱮ ᱠᱟᱛᱷᱟ ᱞᱮᱱ ᱛᱟᱦᱮᱸ, ᱚᱱᱟ ᱯᱚᱨᱮ ᱫᱚ ᱟᱨ ᱤᱧ ᱠᱚᱞ ᱵᱮᱠ ᱦᱚᱸ ᱵᱟᱹᱠᱤᱱ ᱠᱚᱞ ᱵᱮᱠ ᱟᱠᱟᱫᱤᱧᱟ᱾ ᱟᱨ ᱯᱨᱩᱯᱷ ᱡᱟᱦᱟᱸ ᱥᱮᱱᱰ ᱞᱮᱫ ᱛᱟᱦᱮᱸᱫ ᱤᱧ, ᱵᱟᱨ ᱫᱷᱟᱣ ᱤᱧ ᱥᱮᱱᱰ ᱞᱮᱫ ᱛᱟᱦᱮᱸᱫ, ᱢᱤᱫ ᱫᱷᱟᱣ ᱫᱚ ᱥᱠᱨᱤᱱᱥᱚᱴ ᱟᱨ ᱢᱤᱫ ᱡᱟᱦᱟᱸ ᱞᱤᱢᱚᱱ ᱦᱮᱢᱵᱨᱚᱢ ᱤᱧ ᱢᱮᱛᱟᱫᱤᱧ ᱛᱟᱦᱮᱸᱫ ᱠᱤ ᱥᱚᱨᱤ, ᱵᱷᱩᱞ ᱟᱠᱟᱱᱟ ᱢᱮᱱᱛᱮ, ᱟᱨ ᱟᱭᱳ ᱟᱞᱚᱢ ᱥᱮᱱᱰ ᱮᱭᱟ, ᱚᱱᱟ ᱠᱟᱛᱷᱟ᱾ ᱟᱨ ᱢᱤᱫ ᱫᱷᱟᱣ ᱫᱚ ᱡᱟᱦᱟᱸ ᱠᱩᱲᱤ ᱠᱚ ᱥᱟᱞᱟᱜ ᱪᱮᱫ ᱞᱮᱠᱟ ᱠᱟᱛᱷᱟ ᱟᱠᱟᱱᱟ, ᱚᱱᱟ ᱢᱤᱫᱴᱟᱝ ᱨᱮᱭᱟᱜ ᱥᱠᱨᱤᱱᱥᱚᱴ ᱤᱧ, ᱢᱟᱱᱮ ᱯᱨᱩᱯᱷ ᱠᱚ ᱵᱷᱮᱡᱟ ᱞᱮᱫᱮ ᱛᱟᱦᱮᱸᱫ᱾ ᱵᱟᱴ ᱟᱹᱠᱤᱱ ᱟᱭᱳ ᱟᱫᱷᱟ ᱯᱨᱩᱯᱷ ᱜᱮ ᱧᱮᱞ ᱟᱠᱟᱫ ᱠᱤᱱ ᱟᱨ ᱟᱫᱷᱟ ᱫᱚ ᱱᱤᱛᱚᱜ ᱫᱷᱟᱹᱵᱤᱡ ᱦᱚᱸ ᱥᱤᱱ ᱦᱚᱸ ᱵᱟᱹᱠᱤᱱ ᱥᱤᱱ ᱵᱟᱲᱟ ᱟᱠᱟᱫᱼᱟ᱾ 1 ᱢᱟᱱᱛᱷ ᱦᱩᱭ ᱟᱠᱟᱱᱟ, ᱥᱤᱱ ᱦᱚᱸ ᱵᱟᱹᱠᱤᱱ ᱥᱤᱱ ᱵᱟᱲᱟ ᱟᱠᱟᱫᱼᱟ᱾ ᱚᱱᱠᱟ ᱠᱩᱲᱤ ᱠᱚ ᱥᱟᱞᱟᱜ ᱠᱷᱟᱹᱞᱤ ᱨᱚᱯᱚᱲ ᱫᱚ ᱵᱟᱝᱟ, ᱤᱵᱷᱮᱱ ᱫᱚ ᱩᱱᱠᱩ ᱨᱩᱢ ᱦᱚᱸ ᱟᱹᱜᱩ ᱟᱠᱟᱫ ᱠᱚᱣᱟᱭ ᱟᱨ ᱯᱷᱮᱠ ᱯᱨᱚᱢᱤᱥ ᱠᱟᱛᱮ ᱨᱩᱢ ᱦᱚᱸ ᱟᱹᱜᱩ ᱟᱠᱟᱫ ᱠᱚᱣᱟᱭ᱾ ᱨᱩᱢ ᱨᱮ ᱟᱹᱜᱩ ᱠᱟᱛᱮ ᱡᱚᱛᱚ ᱦᱚᱸ ᱦᱩᱭ ᱟᱠᱟᱱᱟ ᱩᱱᱠᱩ ᱠᱩᱲᱤ ᱠᱚ ᱥᱟᱞᱟᱜ, ᱵᱟᱴ ᱩᱱᱠᱩ ᱠᱩᱲᱤ ᱥᱟᱞᱟᱜ ᱡᱟᱦᱟᱸ ᱛᱤᱱ ᱡᱚᱦᱚᱜ ᱠᱚᱱᱴᱟᱠᱴ ᱠᱮᱜᱼᱟᱹᱧ, ᱵᱟᱴ ᱚᱱᱠᱟ ᱵᱟᱠᱚ ᱴᱷᱤᱠᱟᱹ ᱧᱟᱢ ᱞᱮᱫᱟ ᱡᱮ ᱞᱤᱢᱚᱱ ᱦᱮᱢᱵᱨᱚᱢ ᱱᱚᱝᱠᱟ ᱚᱰᱚᱠᱚᱜᱼᱟ ᱢᱮᱱᱛᱮ᱾ ᱞᱟᱥᱴ ᱴᱟᱭᱤᱢ ᱛᱤᱱ ᱡᱚᱦᱚᱜ ᱞᱤᱢᱚᱱ ᱦᱮᱢᱵᱨᱚᱢ ᱥᱟᱞᱟᱜ ᱤᱧ ᱠᱟᱛᱷᱟ ᱞᱮᱱ ᱛᱟᱦᱮᱸᱫ, ᱛᱚ ᱞᱤᱢᱚᱱ ᱩᱱᱤ ᱱᱤᱡᱮ ᱠᱚᱱᱯᱷᱮᱥ ᱟᱠᱟᱫ ᱠᱤᱱ ᱮᱭ ᱥᱚᱵ ᱡᱤᱱᱤᱥ ᱯᱷᱨᱟᱥᱴᱨᱮᱥᱚᱱ ᱨᱮ ᱠᱚᱨᱟᱣ ᱠᱟᱜ᱾ ᱞᱤᱢᱚᱱ ᱦᱮᱢᱵᱨᱚᱢ ᱢᱟᱜ ᱨᱩᱢ ᱤᱧ ᱪᱟᱞᱟᱣ ᱞᱮᱱ ᱛᱟᱦᱮᱸᱫ, ᱱᱚᱣᱟ ᱡᱤᱱᱤᱥ ᱠᱚ ᱵᱟᱲᱟᱭ ᱧᱟᱢ ᱠᱮᱜᱼᱟᱹᱧ, ᱛᱚ ᱤᱧᱟᱹᱜ ᱦᱚᱲᱢᱚ ᱚᱱᱠᱟ ᱦᱚᱸ ᱵᱮᱥ ᱵᱟᱭ ᱛᱟᱦᱮᱸ ᱞᱮᱱᱟ, ᱱᱤᱛᱚᱜ ᱦᱚᱸ ᱵᱮᱥ ᱵᱟᱹᱪᱩᱜᱼᱟ᱾ ᱵᱟᱴ ᱱᱚᱣᱟ ᱠᱚ ᱵᱟᱲᱟᱭ ᱧᱟᱢ ᱯᱚᱨᱮ ᱟᱡᱟᱜ ᱨᱩᱢ ᱨᱮ ᱚᱱᱠᱟ ᱥᱮᱱᱥᱞᱮᱥ ᱠᱟᱛᱮ ᱧᱩᱨ ᱞᱮᱱ ᱛᱟᱦᱮᱸᱫ᱾ ᱵᱟᱴ ᱞᱤᱢᱚᱱ ᱦᱮᱢᱵᱨᱚᱢᱟᱜ ᱚᱱᱠᱟ ᱢᱮᱱᱴᱟᱞᱤᱴᱤ ᱵᱟᱹᱧ ᱵᱟᱲᱟᱭᱟ ᱪᱮᱫ ᱞᱮᱠᱟ ᱢᱤᱫᱴᱟᱝ ᱦᱚᱲᱟᱜ ᱢᱮᱱᱴᱟᱞᱤᱴᱤ ᱦᱩᱭ ᱫᱟᱲᱮᱭᱟᱜᱼᱟ, ᱵᱟᱴ ᱤᱧ ᱥᱮᱱᱥᱞᱮᱥ ᱚᱵᱚᱥᱛᱷᱟ ᱨᱮᱦᱚᱸ ᱟᱡ ᱤᱧᱟᱹᱜ ᱯᱷᱟᱭᱫᱟ᱾ ᱛᱚ ᱚᱱᱟᱜᱤᱧ ᱢᱮᱱᱟ, ᱱᱩᱭ ᱡᱟᱦᱟᱸᱭ ᱠᱩᱲᱤ ᱜᱤᱫᱽᱨᱟᱹ ᱠᱟᱱᱟᱭ, ᱡᱟᱦᱟᱸ ᱵᱚᱱ ᱧᱮᱞᱮ ᱠᱟᱱᱟ ᱥᱠᱨᱤᱱ ᱨᱮ ᱡᱮ ᱢᱚᱪᱟ ᱵᱮᱫ ᱟᱠᱟᱱᱟ, ᱢᱟᱥᱠ ᱛᱮ ᱮᱥᱮᱫ ᱟᱠᱟᱱᱟ ᱢᱚᱪᱟ, ᱛᱚ ᱤᱧᱟᱹᱜ ᱠᱟᱦᱱᱟ ᱫᱚ ᱱᱚᱣᱟ ᱠᱟᱱ ᱜᱮᱭᱟ ᱡᱮ ᱵᱚᱞᱮ ᱩᱱᱤ ᱡᱟᱦᱟᱸᱭ ᱠᱩᱲᱤ ᱜᱤᱫᱽᱨᱟᱹ ᱱᱚᱣᱟ ᱵᱷᱤᱰᱤᱭᱳ ᱵᱮᱱᱟᱣ ᱠᱟᱜᱼᱟ, ᱡᱟᱦᱟᱸ ᱫᱚ ᱥᱟᱭᱤᱰ ᱨᱮᱯᱮ ᱧᱮᱞ ᱧᱟᱢᱮ ᱠᱟᱱᱟ, ᱱᱩᱭ ᱠᱩᱲᱤ ᱜᱤᱫᱽᱨᱟᱹ ᱡᱟᱦᱟᱸ ᱵᱷᱤᱰᱤᱭᱳ ᱵᱮᱱᱟᱣ ᱠᱟᱜᱼᱟ, ᱛᱚ ᱩᱱᱤ ᱠᱩᱲᱤ ᱜᱤᱫᱽᱨᱟᱹ ᱴᱷᱮᱱ ᱤᱧᱟᱹᱜ ᱠᱩᱠᱞᱤ ᱛᱟᱦᱮᱱ ᱠᱟᱱᱟ ᱡᱮ ᱵᱚᱞᱮ ᱟᱢ ᱱᱚᱣᱟ ᱵᱷᱤᱰᱤᱭᱳ ᱫᱮᱠᱷᱟᱣ ᱠᱟᱛᱮ ᱡᱮ ᱪᱮᱫ ᱥᱟᱹᱵᱤᱛ ᱮᱢ ᱢᱮᱱᱮᱫ ᱠᱟᱱᱟ, ᱥᱮ ᱟᱢᱟᱜ ᱤᱪᱪᱷᱟ ᱪᱮᱫ ᱢᱮᱱᱟᱜᱼᱟ, ᱟᱢᱟᱜ ᱢᱚᱱᱮ ᱨᱮ ᱱᱤᱛᱚᱝ ᱪᱮᱫ ᱢᱮᱱᱟᱜᱼᱟ, ᱪᱮᱫ ᱠᱟᱨᱚᱱᱟᱜ ᱛᱮ ᱱᱚᱣᱟ ᱵᱷᱤᱰᱤᱭᱳ ᱫᱚᱢ ᱫᱮᱠᱷᱟᱣ ᱮᱫᱟ? ᱟᱢ ᱱᱚᱣᱟ ᱨᱮᱱᱟᱜ ᱱᱮᱭᱟᱭᱮᱢ ᱠᱷᱚᱡᱚᱜ ᱠᱟᱱᱟ, ᱥᱮ ᱩᱱᱤ ᱞᱤᱢᱚᱱ ᱦᱮᱢᱵᱨᱚᱢ ᱴᱷᱮᱱ ᱛᱟᱦᱮᱱᱮᱢ ᱢᱮᱱᱫᱟ, ᱥᱮ ᱵᱟᱭ ᱤᱫᱤᱭᱮᱫ ᱢᱮᱭᱟ ᱱᱚᱣᱟ ᱨᱮᱱᱟᱜ ᱮᱢ ᱞᱟᱹᱭᱫᱟ, ᱥᱮ ᱚᱠᱟᱴᱟᱜ ᱮᱢ ᱞᱟᱹᱭᱫᱟ? ᱴᱷᱤᱠ ᱜᱮᱭᱟ, ᱚᱱᱟ ᱡᱟᱦᱟᱸ ᱠᱞᱤᱯ ᱠᱟᱱᱟ ᱚᱱᱟ ᱦᱚᱸᱵᱚᱱ ᱧᱮᱞ ᱢᱟᱲᱟᱝ ᱠᱟᱜ ᱜᱮ, ᱛᱟᱨᱯᱚᱨᱮ ᱵᱚᱱ ᱠᱟᱛᱷᱟᱜ ᱠᱟᱱᱟ᱾ ᱵᱟᱴ ᱱᱚᱣᱟ ᱠᱚ ᱵᱟᱲᱟᱭ ᱧᱟᱢ ᱯᱚᱨᱮ ᱟᱡᱟᱜ ᱨᱩᱢ ᱨᱮ ᱚᱱᱠᱟ ᱥᱮᱱᱥᱞᱮᱥ ᱠᱟᱛᱮ ᱧᱩᱨ ᱞᱮᱱ ᱛᱟᱦᱮᱸᱫ᱾ ᱵᱟᱴ ᱞᱤᱢᱚᱱ ᱦᱮᱢᱵᱨᱚᱢᱟᱜ ᱚᱱᱠᱟ ᱢᱮᱱᱴᱟᱞᱤᱴᱤ ᱵᱟᱹᱧ ᱵᱟᱲᱟᱭᱟ ᱪᱮᱫ ᱞᱮᱠᱟ ᱢᱤᱫᱴᱟᱝ ᱦᱚᱲᱟᱜ ᱢᱮᱱᱴᱟᱞᱤᱴᱤ ᱦᱩᱭ ᱫᱟᱲᱮᱭᱟᱜᱼᱟ, ᱵᱟᱴ ᱤᱧ ᱥᱮᱱᱥᱞᱮᱥ ᱚᱵᱚᱥᱛᱷᱟ ᱨᱮᱦᱚᱸ ᱟᱡ ᱤᱧᱟᱹᱜ ᱯᱷᱟᱭᱫᱟ ᱩᱴᱷᱟᱹᱣ᱾ ᱱᱚᱣᱟ ᱵᱷᱤᱰᱤᱭᱳ ᱠᱚᱨᱟᱣ ᱨᱮᱭᱟᱜ ᱤᱧᱟᱹᱜ ᱢᱟᱠᱥᱚᱫ ᱫᱚ ᱱᱚᱣᱟ ᱠᱤ ᱤᱧ ᱥᱟᱞᱟᱜ ᱡᱟᱦᱟᱸ ᱦᱩᱭ ᱟᱠᱟᱱᱟ ᱚᱱᱟ ᱢᱟ ᱵᱟᱹᱧ ᱵᱚᱫᱚᱞ ᱫᱟᱲᱮᱭᱟᱜᱼᱟ, ᱵᱟᱴ ᱤᱧ ᱥᱟᱞᱟᱜ ᱡᱟᱦᱟᱸ ᱦᱩᱭ ᱟᱠᱟᱱᱟ ᱚᱱᱟ ᱮᱴᱟᱜ ᱠᱩᱲᱤ ᱠᱚ ᱥᱟᱞᱟᱜ ᱟᱞᱚ ᱦᱩᱭᱩᱜ ᱢᱟ, ᱚᱱᱟ ᱞᱟᱹᱜᱤᱫ ᱤᱧ ᱟᱥᱟᱭᱮᱫ ᱟᱹᱧ ᱟᱯᱮ ᱴᱷᱮᱱ ᱠᱷᱚᱱ᱾ ᱡᱚᱦᱟᱨ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱠᱞᱤᱯ ᱛᱟᱦᱮᱸ ᱠᱟᱱᱟ ᱚᱱᱟ ᱦᱚᱸᱵᱚᱱ ᱧᱮᱞ ᱠᱮᱜᱼᱟ, ᱦᱮᱸ ᱥᱮ ᱵᱟᱝ? ᱚᱱᱟ ᱦᱚᱸᱵᱚᱱ ᱧᱮᱞ ᱠᱮᱜᱼᱟ ᱡᱮ ᱱᱚᱣᱟ ᱠᱞᱤᱯ ᱨᱮ ᱩᱱᱤ ᱠᱩᱲᱤ ᱜᱤᱫᱽᱨᱟᱹ ᱱᱚᱣᱟ ᱜᱮᱭ ᱢᱮᱱᱫᱟ ᱡᱮ ᱵᱚᱞᱮ ᱤᱧ ᱞᱮᱠᱟ ᱡᱟᱛᱮ ᱟᱨᱦᱚᱸ ᱮᱴᱟᱜ ᱠᱩᱲᱤ ᱫᱷᱳᱠᱟ ᱟᱞᱚ ᱠᱚ ᱡᱚᱢ ᱞᱤᱢᱚᱱ ᱦᱮᱢᱵᱨᱚᱢ ᱴᱷᱮᱱ, ᱱᱚᱣᱟ ᱠᱟᱛᱷᱟᱭ ᱢᱮᱱ ᱦᱚᱪᱚᱭᱮᱫᱟ᱾ ᱚᱱᱟ ᱠᱟᱨᱚᱱᱟᱜ ᱛᱮᱜᱮ ᱠᱟᱛᱷᱟᱭ ᱱᱚᱣᱟ ᱵᱷᱤᱰᱤᱭᱳ ᱫᱚᱭ ᱵᱮᱱᱟᱣ ᱠᱟᱜᱼᱟ, ᱦᱮᱸ ᱥᱮ ᱵᱟᱝ? ᱛᱚ ᱩᱱᱤ ᱚᱱᱟ ᱠᱩᱲᱤ ᱜᱤᱫᱽᱨᱟᱹᱣᱟᱜ ᱢᱚᱠᱥᱚᱫ ᱫᱚ ᱱᱚᱣᱟ ᱠᱟᱱ ᱜᱮᱭᱟ ᱡᱮ ᱵᱚᱞᱮ ᱞᱤᱢᱚᱱ ᱦᱮᱢᱵᱨᱚᱢ ᱴᱷᱮᱱ ᱡᱟᱛᱮ ᱡᱟᱦᱟᱸᱭ ᱟᱞᱚ ᱠᱚ ᱪᱤᱴᱤᱝ ᱦᱚᱪᱚ, ᱤᱧ ᱞᱮᱠᱟᱱ ᱠᱩᱲᱤ ᱡᱟᱛᱮ ᱟᱨᱦᱚᱸ ᱮᱴᱟᱜ ᱠᱚ ᱵᱟᱝ ᱠᱚ ᱪᱤᱴᱤᱝ ᱦᱚᱪᱚ, ᱚᱱᱟ ᱠᱟᱨᱚᱱᱟᱜ ᱛᱮ ᱱᱚᱣᱟ ᱵᱷᱤᱰᱤᱭᱳ ᱫᱚ ᱱᱟᱦᱟᱜ ᱮ ᱵᱮᱱᱟᱣ ᱠᱟᱜᱼᱟ᱾ ᱦᱮᱸ ᱜᱟᱛᱮ ᱠᱚ, ᱛᱚ ᱱᱚᱣᱟ ᱨᱮᱱᱟᱜ ᱵᱟᱨᱮᱛᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱟᱯᱮ ᱯᱮ ᱞᱟᱹᱭ ᱛᱟᱵᱚᱱᱟ, ᱵᱟᱲᱟᱭ ᱦᱚᱪᱚ ᱵᱚᱱᱟ ᱯᱮ, ᱟᱨ ᱱᱚᱣᱟ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧᱟ, ᱤᱧ ᱦᱚᱸ ᱨᱤᱯᱞᱟᱭ ᱤᱧ ᱮᱢᱟ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ, ᱟᱨᱦᱚᱸ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾